ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱥᱚᱦᱨᱟᱭ ᱵᱟᱠᱷᱨᱟ ᱟᱹᱛᱩ ᱠᱚᱨᱮ ᱥᱟᱡᱟᱣ ᱦᱩᱭᱩᱜ ᱠᱟᱱᱟ᱾ ᱱᱤᱭᱟᱹ ᱵᱟᱨ ᱫᱚ ᱥᱚᱦᱨᱟᱭ ᱨᱮ ᱜᱚᱴᱟ ᱟᱹᱛᱩ ᱨᱮ ᱨᱳᱞᱮᱠᱥ ᱴᱟᱱᱟᱜ ᱠᱟᱱᱟ᱾ ᱩᱫᱩᱜ ᱟᱯᱮ ᱤᱧ᱾ ᱟᱨ ᱱᱚᱜᱼᱚᱭ ᱛᱚᱨᱟ ᱱᱤᱛᱚᱜ ᱠᱟᱹᱢᱤ ᱪᱟᱞᱟᱜ ᱠᱟᱱᱟ᱾ ᱪᱮᱫ ᱞᱮᱠᱟ ᱵᱷᱟᱜᱽᱱᱟ? ᱪᱮᱫ ᱞᱮᱠᱟ? ᱵᱷᱟᱞᱤ ᱜᱮ ᱠᱟᱹᱢᱤ ᱪᱟᱞᱟᱜ ᱠᱟᱱᱟ ᱥᱮ? ᱦᱮᱸ, ᱟᱪᱪᱷᱟ᱾ ᱱᱤᱭᱟᱹ ᱵᱟᱨ ᱫᱚ ᱱᱟᱜ ᱜᱚᱴᱟ ᱟᱹᱛᱩ ᱨᱳᱞᱮᱠᱥ ᱴᱟᱱᱟᱜᱼᱟ᱾ ᱜᱤᱫᱽᱨᱟᱹ ᱠᱚ ᱯᱩᱨᱟᱹ ᱠᱟᱹᱢᱤ ᱨᱮ ᱢᱮᱱᱟᱜ ᱠᱚᱣᱟ᱾ ᱱᱩᱠᱩ ᱫᱚ ᱡᱚᱛᱚ ᱟᱹᱛᱩ ᱨᱤᱱᱤᱡ ᱜᱤᱫᱽᱨᱟᱹ ᱠᱟᱱᱟ ᱠᱚ᱾ ᱴᱷᱤᱠ ᱜᱮᱭᱟ, ᱪᱚᱞᱚ ᱛᱚᱵᱮ ᱞᱟᱦᱟ ᱥᱮᱱ ᱵᱚᱱ ᱧᱮᱞ ᱱᱟᱦᱟᱜ ᱟᱹᱛᱩ ᱨᱮ ᱟᱨᱚ ᱪᱮᱫ ᱞᱮᱠᱟ ᱥᱟᱡᱟᱣ ᱦᱩᱭᱩᱜ ᱠᱟᱱᱟ᱾ ᱟᱨ ᱱᱩᱭ ᱫᱚ ᱠᱟᱱᱟᱭ ᱟᱞᱮᱭᱟᱜ ᱥᱚᱦᱨᱟᱭ ᱯᱟᱨᱟᱵᱽ ᱨᱤᱱᱤᱡ ᱥᱚᱪᱤᱵᱽ᱾ ᱵᱟ, ᱠᱳষᱟধ্যᱮᱠ᱾ ᱟᱨ ᱱᱩᱭ ᱠᱟᱱᱟᱭ ᱟᱞᱮ ᱥᱚᱦᱨᱟᱭ ᱯᱟᱨᱟᱵᱽ ᱨᱤᱱᱤᱡ ᱥᱚᱪᱤᱵᱽ᱾ ᱟᱨ ᱚᱫᱽᱫᱷᱮᱠ ᱫᱚ ᱠᱟᱱᱟᱭ ᱢᱟᱨᱥᱟᱞ ᱢᱟᱨᱰᱤ, ᱩᱱᱤ ᱫᱚ ᱵᱟᱹᱱᱩᱜ ᱮᱭᱟ᱾ ᱟᱨ ᱱᱩᱭ ᱧᱮᱞᱮ ᱠᱟᱱᱟ ᱯᱮ, ᱱᱩᱭ ᱠᱟᱱᱟᱭ ᱚᱯᱟᱨᱮᱴᱟᱨ, ᱢᱮᱱ ᱤᱭᱟᱹ ᱵᱟᱞᱟ᱾ ᱪᱤᱞᱤ ᱠᱚ ᱢᱮᱛᱟ ᱠᱚᱣᱟ? ᱪᱤᱞᱤ ᱠᱚ ᱢᱮᱛᱟ ᱠᱚᱣᱟ? ᱯᱩᱨᱟᱹ ᱠᱷᱟᱛᱟᱨᱱᱟᱠ, ᱮᱠᱫᱚᱢ ᱨᱤᱠᱥ ᱠᱟᱛᱮ ᱱᱚᱰᱮ ᱨᱳᱞᱮᱠᱥ ᱠᱚ ᱞᱟᱜᱟᱭᱮᱫᱼᱟ᱾ ᱧᱩᱨ ᱟᱞᱚᱯᱮ ᱧᱩᱨᱟ, ᱧᱮᱞᱟᱯᱮ᱾ ᱦᱟᱱᱛᱮ ᱱᱤᱛᱚᱜ ᱥᱟᱡᱟᱣ ᱦᱩᱭᱩᱜᱼᱟ ᱱᱟᱦᱟᱜ ᱢᱟᱲᱟᱝ ᱥᱮᱱ᱾ ᱪᱟᱞᱟᱜ ᱟᱵᱚᱱ᱾ ᱟᱨ ᱱᱤᱛᱚᱜ ᱯᱟᱱᱰᱩ ᱦᱮᱡ ᱮᱱᱟᱭ᱾ ᱪᱮᱫᱟᱜ ᱯᱟᱱᱰᱩ ᱦᱮᱡ ᱜᱮ ᱵᱟᱢ ᱦᱤᱡᱩᱜ ᱠᱟᱱᱟ? ᱟᱨ ᱫᱟᱠᱟᱧ ᱡᱚᱢᱮᱫᱟ᱾ ᱱᱚᱛᱮ ᱮᱠᱞᱟ ᱜᱮ ᱱᱚᱸᱰᱮ, ᱢᱟᱱᱮ ᱪᱮᱫ ᱤᱧ ᱢᱮᱱᱟ, ᱜᱤᱫᱽᱨᱟᱹ ᱠᱚ ᱠᱚᱢᱚᱜ ᱠᱟᱱᱟ ᱠᱚ ᱱᱚᱸᱰᱮ ᱠᱟᱹᱢᱤ ᱞᱟᱹᱜᱤᱫ᱾ ᱛᱮᱦᱮᱧ ᱫᱚ ᱱᱟᱜ ᱯᱩᱨᱟᱹ ᱠᱚᱢᱯᱞᱤᱴᱚᱜᱼᱟ ᱵᱩᱡᱷᱟᱹᱜ ᱠᱟᱱᱟ᱾ ᱪᱮ? ᱪᱚᱞᱚ ᱛᱚᱵᱮ ᱢᱟᱲᱟᱝ ᱥᱮᱱ ᱧᱮᱞᱟᱵᱚᱱ ᱟᱨᱚ᱾ ᱱᱤᱛᱚᱜ ᱫᱚ ᱜᱟᱹᱰᱤ ᱪᱮᱛᱟᱱ ᱨᱮ ᱫᱮᱡ ᱫᱮᱡ ᱛᱮ ᱥᱟᱡᱟᱣᱮᱫ ᱠᱚ᱾ ᱮᱱᱟᱝ ᱫᱚ ᱥᱤᱲᱤ ᱟᱛᱮ ᱠᱚ ᱥᱟᱡᱟᱣᱮᱫ ᱛᱟᱦᱮᱸᱫ, ᱚᱱᱟ ᱫᱚ ᱠᱟᱹᱴᱤᱡ ᱨᱤᱠᱥᱚᱜ ᱠᱟᱱᱟ, ᱚᱱᱟᱛᱮ ᱱᱤᱛᱚᱜ ᱫᱚ ᱜᱟᱹᱰᱤ ᱠᱚ ᱟᱹᱜᱩ ᱠᱟᱜᱼᱟ ᱢᱤᱫᱴᱮᱱ᱾ ᱧᱮᱞ ᱫᱟᱲᱮᱭᱟᱜ ᱠᱟᱱᱟ ᱯᱮ, ᱚᱱᱛᱮ ᱠᱷᱚᱱ ᱥᱟᱡᱟᱣ ᱥᱟᱡᱟᱣ ᱛᱮᱠᱚ ᱟᱹᱜᱩᱭᱮᱫᱼᱟ᱾ ᱚᱱᱠᱟ ᱠᱟᱹᱢᱤ ᱪᱟᱞᱟᱜ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱤᱛᱚᱜ ᱥᱚᱦᱨᱟᱭ ᱟᱠᱷᱲᱟ ᱴᱟᱜ ᱡᱟᱦᱟᱸ ᱜᱷᱟᱞᱰᱟᱜ ᱠᱚ ᱛᱟᱦᱮᱸ ᱞᱮᱱᱟ, ᱚᱱᱟ ᱠᱚ ᱡᱚᱛᱚ ᱯᱞᱮᱱ ᱟᱠᱟᱱᱟ᱾ ᱱᱚᱜᱼᱚᱭ ᱯᱞᱮᱱ ᱠᱮᱜᱼᱟ ᱠᱚ᱾ ᱟᱨ ᱱᱚᱣᱟ ᱵᱷᱤᱛᱤᱨ ᱨᱮ ᱱᱚᱰᱮ ᱥᱴᱮᱡᱽ ᱴᱟᱜ ᱠᱚ ᱵᱮᱱᱟᱣᱟ ᱪᱮᱛᱟᱱ ᱨᱮ᱾ ᱪᱟᱞᱟᱜ ᱛᱤᱥ ᱯᱮ ᱵᱮᱱᱟᱣ ᱥᱟᱹᱛ ᱫᱟ ᱛᱚᱵᱮ? ᱜᱟᱯᱟ ᱛᱮ ᱮᱱᱛᱮᱫ᱾ ᱜᱟᱯᱟ ᱛᱮ ᱠᱚᱢᱯᱞᱤᱴ ᱵᱟᱝ? ᱟᱪᱪᱷᱟ, ᱴᱷᱤᱠ ᱜᱮᱭᱟ᱾